ᱥᱟᱱᱟᱢ ᱠᱚᱜᱮ ᱡᱚᱦᱟᱨ᱾ ᱤᱧ ᱜᱮ ᱵᱮᱸᱫᱮᱨᱟᱢ ᱥᱚᱨᱮᱱ᱾ ᱛᱮᱦᱮᱧ ᱱᱚᱣᱟ ᱥᱟᱱᱛᱷᱟᱞ ᱟᱠᱷᱲᱟ ᱨᱩᱣᱟᱹᱲ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱭᱟᱹ ᱫᱚ ᱱᱟᱦᱟᱜ ᱤᱧᱟᱹᱜ ᱪੌᱛᱷᱟ ᱵᱷᱤᱰᱤᱭᱳ ᱠᱟᱱᱟ, ᱴᱷᱤᱠ ᱜᱮᱭᱟ? ᱟᱨ ᱛᱮᱦᱮᱧᱟᱜ ᱵᱷᱤᱰᱤᱭᱳ ᱨᱮᱫᱚ ᱥᱚᱦᱨᱟᱭ ᱪᱮᱫ ᱞᱮᱠᱟ ᱠᱚ ᱨᱩᱭᱟ, ᱴᱷᱤᱠ ᱜᱮᱭᱟ? ᱮᱛᱚᱦᱚᱵ ᱠᱷᱚᱱ, ᱢᱟᱱᱮ, ᱥᱩᱨᱩᱭᱟᱠᱚ ᱪᱮᱫ ᱞᱮᱠᱟ, ᱵᱤᱪ ᱨᱮᱠᱚ ᱛᱚᱲᱟᱣᱟ ᱚᱠᱟ ᱞᱮᱠᱟ, ᱯᱷᱤᱨ ᱠᱚ ᱥᱟᱹᱨᱫᱤᱭᱟ, ᱛᱤᱱᱟᱹᱜ ᱞᱮᱠᱟ ᱥᱟᱹᱨᱫᱤ ᱢᱮᱱᱟᱜᱼᱟ ᱚᱱᱟ ᱦᱚᱸ, ᱟᱨ ᱢᱩᱪᱟᱹᱫᱟᱠᱚ ᱪᱮᱫ ᱞᱮᱠᱟ, ᱚᱱᱟ ᱠᱚ ᱛᱮᱦᱮᱧ ᱞᱟᱹᱭ ᱟᱯᱮ ᱛᱟᱵᱚᱱᱟ, ᱴᱷᱤᱠ ᱜᱮᱭᱟ? ᱛᱚ ᱢᱩᱪᱟᱹᱫ ᱵᱷᱤᱰᱤᱭᱳ ᱛᱷᱚᱲᱟ ᱧᱮᱞ ᱛᱟᱵᱚᱱ ᱯᱮ᱾ ᱟᱨ ᱢᱟ ᱟᱹᱠᱤᱞ ᱟᱹᱜᱩᱭ ᱱᱟᱥᱮᱱᱟᱜ ᱠᱳᱥᱤᱥ ᱛᱟᱵᱚᱱ ᱯᱮ᱾ ᱡᱩᱫᱤ ᱚᱲᱟᱜ ᱠᱚᱨᱮ ᱦᱮᱱᱟᱜ ᱯᱮᱭᱟ ᱢᱮᱱᱠᱷᱟᱱ ᱛᱩᱢᱫᱟᱜ ᱟᱯᱱᱟ ᱟᱯᱱᱤ ᱦᱮᱱᱟᱜ ᱢᱮᱱᱠᱷᱟᱱ ᱫᱚ ᱢᱟ ᱩᱰᱩᱝ ᱠᱟᱛᱮ ᱥᱟᱶᱛᱮ ᱢᱟ ᱟᱯᱮ ᱦᱚᱸᱯᱮ ᱥᱮᱪᱮᱫ ᱫᱟᱲᱮᱭᱟᱜᱼᱟ᱾ ᱛᱚ ᱪᱮᱫ ᱤᱧ ᱞᱟᱹᱭ ᱠᱮᱫ ᱛᱟᱵᱚᱱᱟ, ᱢᱟᱱᱮ, ᱥᱩᱨᱩᱭᱟᱠᱚ ᱚᱠᱟ ᱞᱮᱠᱟ, ᱥᱮᱨᱮᱧ ᱠᱮᱫᱟ ᱠᱚ, ᱛᱚ ᱥᱩᱨᱩᱭᱟᱢ ᱪᱮᱫ ᱞᱮᱠᱟ, ᱴᱷᱤᱠ ᱜᱮᱭᱟ? ᱛᱚ ᱢᱤᱫ ᱫᱷᱟᱣ ᱨᱩᱭᱮᱫ ᱛᱟᱵᱚᱱᱤᱧ, ᱟᱨ ᱨᱩ ᱠᱟᱛᱮ ᱱᱟᱦᱟᱜ ᱯᱷᱤᱨ ᱢᱚᱪᱟᱛᱤᱧ ᱞᱟᱹᱭᱟ, ᱴᱷᱤᱠ ᱜᱮᱭᱟ? ᱟᱨ ᱩᱱᱤ ᱞᱟᱹᱭ ᱠᱟᱜ, ᱡᱟᱵ ᱛᱟᱠ ᱢᱚᱪᱟᱛᱮ ᱵᱟᱯᱮ ᱭᱟᱫ ᱫᱟᱲᱮᱭᱟᱜᱼᱟ, ᱛᱟᱵ ᱛᱟᱠ ᱫᱚ ᱛᱤ ᱛᱮᱦᱚᱸ ᱱᱚᱰᱮ ᱠᱷᱚᱱ ᱟᱣᱟᱡᱽ ᱵᱟᱯᱮ ᱩᱰᱩᱝ ᱫᱟᱲᱮᱭᱟᱜᱼᱟ, ᱴᱷᱤᱠ ᱜᱮᱭᱟ? ᱛᱚ ᱱᱚᱰᱮ ᱤᱧ ᱠᱩᱪ ᱤᱧ ᱫᱟᱨᱥᱟᱣ ᱟᱯᱮ ᱛᱟᱵᱚᱱᱟ, ᱚᱱᱟ ᱜᱮ ᱱᱟᱦᱟᱜ ᱟᱯᱮ ᱱᱳᱴᱥ ᱛᱟᱵᱚᱱ ᱯᱮ, ᱴᱷᱤᱠ ᱜᱮᱭᱟ? ᱛᱚ ᱢᱤᱫ ᱫᱷᱟᱣ ᱯᱟᱦᱞᱮ ᱨᱩ ᱠᱟᱛᱮᱧ ᱟᱸᱡᱚᱢ ᱟᱯᱮ ᱠᱟᱱᱟ, ᱥᱩᱨᱩ ᱠᱷᱚᱱ ᱢᱩᱪᱟᱹᱫ ᱦᱟᱹᱵᱤᱡ᱾ ᱥᱩᱨᱩ ᱛᱚᱲᱟ᱾ ᱴᱷᱤᱠ ᱜᱮᱭᱟ, ᱱᱚᱣᱟ ᱛᱚᱲᱟ ᱦᱩᱭᱱᱟ᱾ ᱛᱚ ᱛᱚᱲᱟ ᱠᱟᱛᱮ ᱥᱩᱨᱩ, ᱪᱮᱫ ᱞᱮᱠᱟ ᱠᱚ ᱥᱩᱨᱩᱭᱟ, ᱴᱷᱤᱠ ᱜᱮᱭᱟ? ᱛᱚ ᱠᱟᱨᱤᱵ ᱠᱟᱨᱤᱵ ᱯᱟᱥᱮᱡ ᱯᱮ ᱵᱩᱡᱷᱟᱹᱣ ᱠᱮᱫ ᱛᱟᱵᱚᱱᱟ, ᱴᱷᱤᱠ ᱜᱮᱭᱟ? ᱛᱚ ᱛᱚᱲᱟ ᱫᱚ ᱱᱟᱦᱟᱜ ᱵᱟᱹᱧ ᱞᱟᱹᱭ ᱟᱯᱮ ᱠᱟᱱ ᱛᱟᱵᱚᱱᱟ, ᱪᱮᱫᱟᱜ ᱥᱮ ᱫᱚᱥᱟᱨ ᱥᱮ ᱛᱮᱥᱟᱨ, ᱵᱟᱝ, ᱛᱮᱥᱟᱨ ᱵᱷᱤᱰᱤᱭᱳ ᱨᱤᱧ ᱞᱟᱹᱭ ᱟᱠᱟᱫ ᱯᱮ ᱛᱟᱵᱚᱱᱟ, ᱴᱷᱤᱠ ᱜᱮᱭᱟ? ᱚᱸᱰᱮ ᱠᱷᱚᱱ ᱛᱚᱲᱟ ᱯᱮ ᱧᱮᱞ ᱫᱟᱲᱮᱭᱟᱜᱼᱟ ᱚᱱᱟ ᱵᱷᱤᱰᱤᱭᱳ, ᱯᱮ ᱠᱤᱥᱤᱢ ᱛᱚᱲᱟ ᱤᱧ ᱞᱟᱹᱭ ᱟᱠᱟᱫᱟ᱾ ᱛᱚ ᱚᱱᱟ ᱫᱚ ᱵᱟᱹᱧ ᱢᱮᱱ ᱮᱫᱟ ᱱᱟᱦᱟᱜ᱾ ᱛᱚ ᱮᱛᱚᱦᱚᱵ ᱪᱮᱫ ᱞᱮᱠᱟ, ᱥᱩᱨᱩᱭ ᱫᱟᱵᱚᱱ ᱚᱠᱟ ᱞᱮᱠᱟ, ᱴᱷᱤᱠ ᱜᱮᱭᱟ? ᱛᱚ ᱢᱚᱪᱟ ᱛᱤᱧ ᱞᱟᱹᱭ ᱟᱯᱮ ᱠᱟᱱᱟ ᱪᱮᱫ ᱞᱮᱠᱟ ᱨᱩᱜ ᱠᱟᱱᱟ, ᱱᱚᱣᱟ ᱟᱸᱡᱚᱢ ᱯᱮ᱾ ᱭᱟᱱᱤ ᱠᱤ ᱛᱟᱝ ᱫᱟᱜ ᱟᱝ, ᱮᱛᱟᱝ ᱫᱟᱜ ᱟᱝ, ᱴᱷᱤᱠ ᱜᱮᱭᱟ? ᱮᱛᱟᱝ ᱫᱟᱜ ᱟᱝ᱾ ᱴᱷᱤᱠ? ᱥᱚᱵᱫ ᱵᱩᱡᱷᱟᱹᱣ ᱯᱮ, ᱠᱟᱠᱤ ᱱᱚᱣᱟ ᱥᱚᱵᱫ ᱯᱟᱦᱞᱮ ᱵᱷᱤᱰᱤᱭᱳ ᱨᱮ ᱞᱟᱹᱭ ᱠᱟᱜ ᱯᱮᱭᱟ, ᱱᱚᱣᱟ ᱠᱚ ᱡᱚ ᱥᱚᱵᱫ ᱩᱰᱩᱠ ᱠᱟᱱᱟ ᱚᱱᱟ ᱠᱚ᱾ ᱴᱷᱤᱠ ᱜᱮᱭᱟ? ᱪᱮᱫ ᱤᱧ ᱥᱚᱵᱫ ᱤᱧ ᱩᱪᱪᱟᱨᱚᱱ ᱮᱫᱟ? ᱮᱛᱟᱝ ᱫᱟᱜ ᱟᱝ᱾ ᱴᱷᱤᱠ ᱜᱮᱭᱟ? ᱟᱝ ᱢᱮᱱ ᱭᱟ ᱜᱟᱢ ᱢᱮᱱ ᱭᱟ ᱛᱚ ᱫᱟᱝ ᱢᱮᱱ, ᱴᱷᱤᱠ? ᱠᱩᱪ ᱵᱨᱮᱠᱮᱴ ᱨᱮ ᱪᱟᱞ ᱠᱟᱛᱮ ᱮᱢᱟ ᱯᱮᱭᱟ ᱦᱟᱸᱜ᱾ ᱛᱚ ᱟᱝ ᱢᱮᱱ ᱭᱟ ᱛᱚ ᱫᱟᱝ ᱢᱮᱱ, ᱴᱷᱤᱠ? ᱟᱝ ᱫᱚ ᱱᱚᱣᱟ ᱠᱟᱱ ᱜᱮᱭᱟ ᱟᱝ᱾ ᱴᱷᱤᱠ ᱜᱮᱭᱟ? ᱛᱚ ᱚᱱᱠᱟ ᱦᱚᱸᱠᱚ ᱨᱩᱭᱮᱫᱟ᱾ ᱟᱨ ᱢᱤᱫ ᱠᱤᱥᱤᱢ ᱫᱚ ᱫᱟᱞ ᱠᱟᱛᱮ ᱯᱷᱤᱨ ᱱᱤᱭᱟᱹ ᱦᱚᱸᱠᱚ ᱡᱩᱛ ᱜᱮᱭᱟ, ᱟᱸᱡᱚᱢ ᱯᱮ ᱜᱚᱨ ᱛᱮ᱾ ᱮᱛᱟᱝ ᱫᱟᱜ ᱟᱝ, ᱮᱛᱟᱝ ᱫᱟᱝ ᱫᱤᱝ, ᱮᱛᱟᱝ ᱫᱟᱜ ᱟᱝ, ᱮᱛᱟᱝ ᱫᱟᱝ ᱫᱤᱝ, ᱧᱮᱞ ᱯᱮ, ᱮᱛᱟᱝ ᱫᱟᱝ ᱫᱤᱝ, ᱫᱚᱥᱟᱨ ᱠᱟᱹᱲᱤ ᱱᱚᱣᱟ ᱦᱚᱸ ᱵᱚᱞᱚᱜ ᱠᱟᱱᱟ᱾ ᱡᱮᱭᱥᱮ ᱟᱸᱡᱚᱢ ᱯᱮ ᱢᱤᱫ ᱫᱷᱟᱣ᱾ ᱴᱷᱤᱠ ᱜᱮᱭᱟ, ᱚᱱᱟ ᱦᱚᱸ ᱵᱚᱞᱚᱜ ᱠᱟᱱᱟ, ᱴᱷᱤᱠ ᱜᱮᱭᱟ᱾ ᱛᱚ ᱡᱟᱦᱟᱸᱴᱟᱜ ᱟᱯᱮ ᱯᱮ ᱥᱮᱪᱮᱫ ᱫᱟᱲᱮᱭᱟᱜᱼᱟ, ᱡᱟᱦᱟᱸ ᱞᱮᱠᱟ ᱜᱮ, ᱢᱟᱱᱮ ᱵᱟᱱᱟᱨ ᱟᱹᱠᱤᱞ ᱠᱟᱜ ᱯᱮ, ᱵᱟᱱᱟᱨ ᱜᱮ, ᱴᱷᱤᱠ ᱜᱮᱭᱟ᱾ ᱚᱱᱟ ᱛᱟᱭᱚᱢ, ᱚᱱᱟ ᱫᱚ ᱡᱚᱠᱷᱚᱱ ᱥᱮᱨᱮᱧ ᱟᱨ ᱮᱱᱮᱡ ᱠᱚ ᱥᱩᱨᱩᱭᱮᱫᱟ, ᱩᱱ ᱡᱚᱠᱷᱚᱱ ᱨᱮᱭᱟᱜ ᱨᱩ ᱠᱟᱱᱟ ᱱᱚᱣᱟ ᱫᱚ᱾ ᱤᱥᱠᱮ ᱵᱟᱫ ᱚᱸᱰᱮ ᱯᱷᱤᱨ ᱟᱨᱦᱚᱸ ᱛᱚᱲᱟᱣ ᱦᱩᱭᱩᱜ ᱠᱟᱱᱟ᱾ ᱛᱚᱲᱟᱣ ᱫᱚ ᱵᱟᱹᱧ ᱞᱟᱹᱭ ᱟᱯᱮ ᱠᱟᱱᱟ, ᱚᱸᱰᱮ ᱛᱚᱲᱟᱣ ᱠᱟᱛᱮ, ᱡᱮᱥᱮ ᱛᱚᱲᱟᱣ ᱨᱮ ᱯᱷᱤᱨ ᱪᱮᱫ ᱵᱚᱞᱚᱜ ᱠᱟᱱᱟ? ᱛᱤᱧ᱾ ᱜᱚᱨ ᱛᱮ ᱱᱟᱥᱮᱱᱟᱜ ᱵᱩᱡᱷᱟᱹᱣ ᱨᱮᱭᱟᱜ ᱠᱳᱥᱤᱥ ᱯᱮ᱾ ᱵᱚᱦᱩᱛ ᱛᱷᱚᱲᱟ ᱤᱧ ᱯᱨᱚᱭᱟᱥ ᱮᱫ ᱛᱟᱵᱚᱱᱟ ᱟᱯᱮ ᱵᱩᱡᱷᱟᱹᱣ ᱦᱚᱪᱚ ᱯᱮ ᱞᱟᱹᱜᱤᱫ᱾ ᱛᱷᱚᱲᱟ ᱵᱟᱯᱮ ᱵᱩᱡᱷᱟᱹᱣ ᱫᱟᱲᱮᱭᱟᱜᱼᱟ, ᱠᱚᱢᱮᱱᱴ ᱥᱮ ᱚᱞ ᱠᱟᱛᱮ ᱞᱟᱹᱭ ᱛᱟᱵᱚᱱ ᱯᱮ, ᱴᱷᱤᱠ ᱜᱮᱭᱟ? ᱛᱚ ᱛᱤᱧ ᱫᱚ ᱚᱠᱟ ᱞᱮᱠᱟ? ᱡᱮᱥᱮ ᱛᱚᱲᱟᱣ ᱨᱮ ᱛᱤᱧ ᱵᱚᱞᱚᱜ ᱠᱟᱱᱟ, ᱡᱮᱥᱮ ᱢᱤᱫᱴᱤᱧ ᱛᱚᱲᱟᱣ ᱛᱟᱵᱚᱱᱟ᱾ ᱱᱚᱜᱼᱚᱭ ᱴᱷᱤᱠ, ᱱᱤᱛᱚᱜ ᱥᱟᱹᱨᱫᱤ᱾ ᱴᱷᱤᱠ ᱜᱮᱭᱟ, ᱱᱚᱣᱟ ᱫᱚ ᱥᱟᱹᱨᱫᱤ ᱫᱚ ᱵᱟᱨ ᱠᱤᱥᱤᱢ ᱨᱩᱜ ᱠᱟᱱᱟ᱾ ᱢᱤᱫᱴᱮᱱ ᱱᱚᱜᱼᱚᱭ ᱥᱟᱹᱨᱫᱤ, ᱢᱟᱱᱮ ᱛᱚᱲᱟᱣ ᱠᱟᱛᱮ ᱛᱤᱧ ᱵᱚ ᱨᱩ ᱠᱮᱫᱟ, ᱚᱱᱟ ᱛᱟᱭᱚᱢ ᱯᱟᱦᱞᱟ ᱥᱟᱹᱨᱫᱤ, ᱡᱮ ᱥᱟᱹᱨᱫᱤ ᱚᱠᱟᱴᱟᱜ ᱤᱧ ᱞᱟᱹᱭ ᱠᱮᱫ ᱛᱟᱵᱚᱱᱟ, ᱫᱟᱜ ᱛᱟᱝ ᱫᱟᱝᱫᱤᱝ ᱜᱩᱰᱩ, ᱫᱟᱜ ᱫᱟᱝ ᱦᱮᱡ ᱛᱟᱝ ᱫᱟᱝᱫᱤᱝ ᱜᱩᱰᱩ᱾ ᱜᱩᱰᱩ ᱢᱮᱱᱮ ᱫᱚ ᱫᱟᱝ ᱮᱢ ᱢᱮ, ᱴᱷᱤᱠ? ᱡᱮᱥᱮ ᱫᱟᱜ ᱛᱟᱝ ᱫᱟᱝᱫᱤᱝ ᱫᱟᱝ, ᱫᱟᱜ ᱫᱟᱝ ᱦᱮᱡ ᱛᱟᱝ ᱫᱟᱝᱫᱤᱝ ᱫᱟᱝ᱾ ᱡᱤᱛᱱᱟ ᱥᱚᱵᱫ ᱤᱧ ᱨᱚᱲ ᱮᱫᱟ, ᱥᱟᱱᱟᱢ ᱥᱚᱵᱫ ᱯᱟᱹᱦᱤᱞ ᱵᱷᱤᱰᱤᱭᱳ ᱨᱮ ᱞᱟᱹᱭ ᱠᱟᱜ ᱯᱮ ᱛᱟᱵᱚᱱᱟ, ᱴᱷᱤᱠ ᱜᱮᱭᱟ? ᱚᱸᱰᱮ ᱠᱷᱚᱱ ᱥᱚᱵᱫ ᱢᱟᱱᱮ ᱧᱟᱢ ᱛᱩᱫ ᱯᱮ ᱛᱩᱢᱫᱟᱜ ᱠᱷᱚᱱᱟᱜ᱾ ᱪᱮᱫ ᱞᱮᱠᱟ ᱯᱮ ᱫᱟᱞᱟ, ᱪᱮᱫ ᱞᱮᱠᱟ ᱵᱟᱝ ᱫᱟᱞ ᱨᱮᱭᱟᱜ ᱠᱟᱱᱟ, ᱥᱚᱵ ᱤᱧ ᱞᱟᱹᱭ ᱠᱟᱜ ᱜᱮᱭᱟ, ᱴᱷᱤᱠ ᱜᱮᱭᱟ? ᱫᱚᱥᱟᱨ ᱥᱟᱹᱨᱫᱤ ᱨᱮ, ᱫᱚᱥᱟᱨ ᱪᱮᱫ ᱧᱟᱢ ᱫᱟᱭ? ᱢᱤᱫᱴᱮᱱ ᱱᱤᱝᱠᱟᱹ ᱠᱚ ᱞᱟᱹᱭᱫᱟ, ᱫᱟᱜ ᱫᱟᱜ ᱦᱮᱡ ᱛᱟᱝ ᱫᱟᱹᱲᱛᱤᱝ ᱫᱟᱝ ᱫᱟᱝᱫᱤᱝ ᱛᱟᱝ ᱫᱟᱝᱫᱤᱝ ᱫᱟᱜ, ᱫᱟᱜ ᱫᱟᱜ ᱛᱟᱝ ᱫᱟᱝᱛᱤᱝ ᱫᱟᱝ ᱫᱟᱝᱫᱤᱝ ᱛᱟᱝ ᱫᱟᱝᱫᱤᱝ ᱫᱟᱜ᱾ ᱴᱷᱤᱠ ᱜᱮᱭᱟ, ᱡᱮᱥᱮ ᱟᱸᱡᱚᱢ ᱯᱮ᱾ ᱴᱷᱤᱠ ᱜᱮᱭᱟ, ᱱᱚᱣᱟ ᱫᱚᱥᱟᱨ ᱥᱟᱹᱨᱫᱤ ᱛᱟᱦᱮᱸ ᱞᱮᱱᱟ᱾ ᱟᱨ ᱚᱱᱟ ᱥᱟᱹᱨᱫᱤ ᱨᱮᱜᱮ ᱛᱚ ᱢᱩᱪᱟᱹᱫ ᱟᱠᱚ ᱚᱠᱟ ᱞᱮᱠᱟ? ᱢᱩᱪᱟᱹᱫ ᱫᱚ ᱯᱷᱤᱨ ᱡᱚ ᱛᱚᱲᱟ ᱢᱮᱱᱟᱜᱼᱟ, ᱚᱱᱟ ᱛᱚᱲᱟ ᱛᱮᱜᱮ ᱯᱷᱤᱨ ᱢᱩᱪᱟᱹᱫᱚᱜ ᱠᱟᱱᱟ, ᱯᱮᱭᱟ ᱛᱚᱲᱟ᱾ ᱡᱮᱥᱮ ᱯᱮ ᱛᱚᱲᱟ ᱚᱠᱟᱴᱷᱮᱱ ᱞᱟᱹᱭ ᱯᱮ ᱛᱟᱦᱮᱱᱟ, ᱛᱤᱝ ᱛᱟᱝ ᱛᱤᱝ ᱛᱟᱝ, ᱚᱱᱟ ᱨᱩ ᱫᱚ ᱪᱷᱮ ᱭᱟ ᱛᱚ ᱫᱟᱜ ᱛᱟᱝ ᱫᱟᱜ ᱛᱟᱝ, ᱭᱟ ᱛᱚ ᱛᱟᱝ ᱜᱮ ᱪᱷᱚ ᱫᱟ, ᱛᱟᱝ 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 ᱫᱟᱝ ᱫᱤᱝ ᱫᱟᱜ ᱛᱟᱝ ᱛᱤᱝ ᱫᱟᱝ ᱫᱟᱝ ᱛᱤᱝ ᱫᱟᱝ ᱛᱤᱝ ᱫᱟᱜ ᱫᱟᱜ ᱛᱟᱝ ᱛᱤᱝ ᱫᱟᱝ᱾ ᱴᱷᱤᱠ ᱜᱮᱭᱟ, ᱛᱮᱥᱟᱨ ᱵᱷᱤᱰᱤᱭᱳ ᱵᱚᱦᱩᱛ ᱤᱢᱯᱚᱨᱴᱮᱱᱴ ᱢᱮᱱᱟᱜᱼᱟ, ᱪᱟᱞᱟᱣ ᱠᱟᱛᱮ ᱚᱱᱟ ᱵᱷᱤᱰᱤᱭᱳ ᱧᱮᱞ ᱛᱟᱵᱚᱱ ᱯᱮ, ᱴᱷᱤᱠ ᱜᱮᱭᱟ? ᱠᱟᱭᱠᱤ ᱚᱱᱟ ᱛᱚᱲᱟ ᱨᱮᱦᱚᱸ ᱦᱤᱡᱩᱜ ᱠᱟᱱᱟ ᱟᱨ ᱢᱩᱪᱟᱹᱫ ᱨᱮᱦᱚᱸ ᱚᱱᱟ ᱨᱩ ᱦᱩᱭᱩᱜ ᱠᱟᱱᱟ᱾ ᱴᱷᱤᱠ ᱜᱮᱭᱟ, ᱡᱮᱥᱮ ᱥᱟᱹᱨᱫᱤ, ᱯᱟᱦᱞᱟ ᱥᱟᱹᱨᱫᱤ ᱦᱩᱭᱩᱜ ᱛᱟᱵᱚᱱᱟ ᱟᱨ ᱢᱩᱪᱟᱹᱫ ᱛᱟᱵᱚᱱᱟ ᱚᱠᱟ ᱞᱮᱠᱟ, ᱴᱷᱤᱠ ᱜᱮᱭᱟ? ᱴᱷᱤᱠ ᱜᱮᱭᱟ᱾ ᱛᱚ ᱢᱟ ᱛᱚᱵᱮ ᱠᱷᱟᱱ ᱵᱟᱹᱠᱤ ᱞᱟᱹᱜᱤᱫ ᱟᱯᱮ ᱢᱟ ᱪᱮᱥᱴᱟᱭ ᱛᱟᱵᱚᱱ ᱯᱮ, ᱴᱷᱤᱠ ᱜᱮᱭᱟ᱾ ᱡᱟᱫᱟ ᱞᱚᱢᱵᱟ ᱵᱷᱤᱰᱤᱭᱳ ᱢᱮᱱᱟᱜ ᱯᱟᱥᱮ ᱟᱯᱮ ᱦᱚᱸ ᱯᱟᱥᱮ ᱯᱮ ᱵᱳᱨᱤᱝᱚᱜ ᱛᱟᱵᱚᱱᱟ, ᱴᱷᱤᱠ ᱜᱮᱭᱟ᱾ ᱟᱨ ᱡᱩᱫᱤ ᱵᱟᱯᱮ ᱵᱩᱡᱷᱟᱹᱣ ᱧᱟᱢ ᱫᱟᱲᱮᱭᱟᱜ ᱛᱟᱵᱚᱱᱟ, ᱠᱚᱢᱮᱱᱴ ᱥᱟᱞᱟᱜ ᱛᱟᱵᱚᱱ ᱯᱮ, ᱯᱷᱤᱨ ᱠᱳᱥᱤᱥ ᱛᱟᱵᱚᱱᱤᱧ, ᱢᱟᱱᱮ ᱟᱨ ᱰᱤᱴᱮᱞ ᱛᱮ ᱛᱷᱚᱲᱟᱧ ᱞᱟᱹᱭ ᱟᱯᱮ ᱛᱟᱵᱚᱱᱟ, ᱴᱷᱤᱠ ᱜᱮᱭᱟ? ᱪᱮᱫ ᱤᱧ ᱞᱟᱹᱭ ᱠᱮᱫ ᱛᱟᱵᱚᱱᱟ, ᱮᱛᱚᱦᱚᱵ ᱥᱚᱦᱨᱟᱭ ᱪᱮᱫ ᱞᱮᱠᱟ ᱠᱚ ᱮᱛᱚᱦᱚᱵ ᱮᱫᱟ, ᱥᱮ ᱮᱛᱚᱦᱚᱵ ᱠᱟᱛᱮ ᱯᱷᱤᱨ ᱚᱠᱟ ᱞᱮᱠᱟ ᱠᱚ ᱥᱟᱹᱨᱫᱤ, ᱛᱚᱲᱟᱣ ᱮᱫᱟ ᱠᱚ᱾ ᱛᱚᱲᱟᱣ ᱛᱟᱭᱚᱢ, ᱟᱸᱡᱚᱢ ᱯᱮ, ᱛᱚᱲᱟᱣ ᱛᱟᱭᱚᱢ ᱵᱟᱨᱭᱟ ᱢᱮᱱᱟᱜᱼᱟ, ᱚᱱᱟᱧ ᱞᱟᱹᱭ ᱠᱮᱫ ᱛᱟᱵᱚᱱᱟ, ᱵᱟᱨᱭᱟ ᱥᱟᱹᱨᱫᱤ ᱢᱮᱱᱟᱜᱼᱟ, ᱢᱤᱫᱴᱮᱱ ᱫᱟᱜ ᱛᱟᱝ ᱫᱟᱹᱝ, ᱚᱱᱟᱧ ᱞᱟᱹᱭ ᱠᱮᱫ ᱛᱟᱵᱚᱱᱟ, ᱦᱮᱸ ᱥᱮ? ᱟᱨ ᱢᱤᱫᱴᱮᱱ ᱚᱱᱟ ᱞᱟᱢᱵᱟ ᱣᱟᱞᱟ, ᱫᱟᱜ ᱫᱟᱦᱮ ᱛᱟᱝ ᱫᱟᱹᱝ ᱫᱟᱝ ᱫᱟᱹᱝ ᱛᱟᱝ ᱫᱟᱹᱝ, ᱡᱟᱦᱟᱸᱴᱟᱜ ᱜᱮ ᱚᱱᱟ, ᱴᱷᱤᱠ? ᱛᱚ ᱵᱟᱨᱭᱟ ᱱᱚᱰᱮ ᱢᱮᱱᱟᱜᱼᱟ, ᱚᱱᱟ ᱠᱤᱱ ᱡᱟᱦᱟᱸᱴᱟᱜ ᱯᱮ ᱨᱩ ᱫᱟᱲᱮᱭᱟᱜᱼᱟ, ᱱᱚᱣᱟ ᱨᱩᱭ ᱯᱮ ᱟᱨ ᱵᱟᱝᱠᱷᱟᱱ ᱱᱚᱣᱟ ᱨᱩᱭ ᱯᱮ, ᱴᱷᱤᱠ ᱜᱮᱭᱟ? ᱚᱱᱟ ᱛᱟᱭᱚᱢ ᱪᱮᱫ ᱞᱮᱠᱟ ᱢᱚᱡᱽ, ᱛᱚ ᱚᱱᱟ ᱫᱚ ᱢᱟᱧ ᱞᱟᱹᱭᱟᱫ ᱯᱮᱭᱟ, ᱴᱷᱤᱠ ᱜᱮᱭᱟ? ᱛᱚ ᱟᱥᱚᱜ ᱠᱟᱹᱱᱟᱹᱧ ᱟᱯᱮ ᱯᱮ ᱵᱩᱡᱷᱟᱹᱣ ᱧᱟᱢᱮᱫ ᱜᱮᱭᱟ᱾ ᱟᱨ ᱠᱳᱥᱤᱥ ᱛᱟᱵᱚᱱ ᱯᱮ ᱛᱷᱚᱲᱟ ᱦᱮᱰᱯᱷᱳᱱ ᱛᱷᱚᱲᱟ ᱤᱭᱩᱡᱽ ᱛᱟᱵᱚᱱ ᱯᱮ, ᱴᱷᱤᱠ ᱜᱮᱭᱟ? ᱪᱮᱫᱟᱜ ᱥᱮ ᱦᱮᱰᱯᱷᱳᱱ ᱫᱚ ᱯᱩᱨᱟᱹ ᱠᱞᱤᱭᱟᱨ ᱟᱣᱟᱡᱽ ᱚᱱᱟ ᱠᱷᱚᱱ ᱫᱚ ᱦᱤᱡᱩᱜᱼᱟ, ᱴᱷᱤᱠ ᱜᱮᱭᱟ? ᱛᱚ ᱢᱩᱪᱟᱹᱫ ᱨᱮ ᱱᱤᱭᱟᱹ ᱜᱮ ᱟᱯᱮ ᱴᱷᱮᱱ ᱠᱚ ᱟᱨᱫᱟᱥ ᱛᱟᱦᱮᱱᱟ, ᱱᱚᱣᱟ ᱪᱮᱱᱮᱞ ᱦᱚᱸ ᱢᱟ ᱞᱟᱭᱤᱠ ᱯᱮ, ᱠᱚᱢᱮᱱᱴ ᱛᱟᱵᱚᱱ ᱯᱮ, ᱟᱨ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ, ᱪᱮᱫᱟᱜ ᱥᱮ ᱡᱚ ᱜᱮ, ᱢᱟᱱᱮ ᱡᱚ ᱵᱷᱤᱰᱤᱭᱳ ᱡᱚ ᱜᱮᱧ ᱟᱯᱞᱳᱰ ᱛᱟᱵᱚᱱᱟ, ᱥᱟᱱᱟᱢ ᱠᱚ ᱞᱟᱦᱟᱨᱮ ᱱᱚᱣᱟ ᱵᱷᱤᱰᱤᱭᱳ ᱟᱯᱮ ᱴᱷᱮᱱ ᱥᱮᱴᱮᱨ ᱫᱟᱲᱮᱭᱟᱜᱼᱟ᱾ ᱛᱚ ᱢᱟ ᱯᱷᱤᱨ ᱛᱮ ᱥᱟᱱᱛᱟᱲ ᱟᱠᱷᱲᱟ ᱨᱩᱨᱩ ᱪᱮᱱᱮᱞ ᱨᱮ ᱟᱯᱮ ᱥᱟᱱᱟᱢ ᱠᱚᱜᱮ ᱤᱧ ᱛᱚᱨᱚᱯ ᱥᱮᱫ ᱠᱷᱚᱱ ᱥᱟᱹᱜᱩᱱ ᱡᱚᱦᱟᱨ᱾